ᱠᱤᱱᱛᱩ ᱠᱩᱥᱢᱩᱪᱟᱹ ᱨᱮ ᱵᱟᱹᱨᱭᱟᱹᱛ ᱠᱚ ᱥᱮᱴᱮᱨ ᱦᱩᱭᱮᱱ ᱜᱮᱭᱟ᱾ ᱨᱩᱯᱟᱹᱞᱤ ᱥᱟᱞᱟᱜ ᱟᱹᱣᱨᱤ ᱫᱮᱠᱷᱟ ᱧᱮᱯᱮᱞ ᱧᱟᱯᱟᱢ ᱠᱟᱛᱮ ᱨᱮᱦᱚᱸ ᱤᱧᱟᱹᱜ ᱢᱚᱱᱮ ᱨᱮ ᱠᱟᱛᱷᱟ ᱵᱟᱹᱧ ᱥᱚᱫᱚᱨ ᱫᱟᱲᱮᱭᱟᱫᱮᱭᱟ᱾ ᱯᱟᱞᱮ ᱨᱩᱯᱟᱹᱞᱤ ᱜᱮ ᱤᱧᱟᱹᱜ ᱠᱚᱯᱟᱞ ᱨᱮᱜᱮ ᱵᱟᱭ ᱛᱟᱦᱮᱸ ᱠᱟᱱᱟ᱾ ᱵᱟᱭ ᱛᱟᱦᱮᱸ ᱠᱟᱱᱟ ᱯᱟᱞᱮ ᱨᱩᱯᱟᱹᱞᱤ ᱜᱮ ᱤᱧᱟᱹᱜ ᱠᱚᱯᱟᱞ ᱨᱮ ᱵᱟᱭ ᱛᱟᱦᱮᱸ ᱠᱟᱱᱟ᱾ ᱫᱮᱠᱷᱤ ᱠᱚᱢ ᱥᱮ, ᱛᱤᱱᱟᱹᱜ ᱪᱚᱨᱚᱠ ᱪᱚᱨᱚᱠ ᱠᱩᱲᱤ ᱠᱚ ᱦᱮᱡ ᱟᱠᱟᱱᱟ᱾ ᱟᱵᱚ ᱢᱮᱱᱟᱜ ᱟᱹᱰᱤ ᱪᱚᱨᱚᱠ ᱪᱚᱨᱚᱠ ᱠᱩᱲᱤ ᱠᱚ ᱦᱮᱡ ᱟᱠᱟᱱᱟ ᱠᱚ᱾ ᱟᱨᱮ ᱪᱚᱱᱫᱚᱱ ᱫᱟ, ᱭᱟ, ᱟᱢ ᱫᱚ ᱨᱟᱹᱥᱠᱟᱹ ᱫᱚᱢ ᱵᱩᱡᱷᱟᱹᱣᱮᱫᱼᱟ ᱥᱮ ᱵᱟᱝᱟ? ᱦᱟᱸᱰᱮ ᱨᱮ ᱵᱟᱹᱨᱭᱟᱹᱛ ᱠᱚ ᱮᱱᱮᱡ ᱠᱟᱱᱟ, ᱟᱨ ᱟᱢ ᱫᱚ ᱦᱟᱸᱰᱮ ᱱᱚᱰᱮᱢ ᱛᱤᱸᱜᱩ ᱟᱠᱟᱱᱟ᱾ ᱵᱟᱝᱟ, ᱢᱟᱱᱮ, ᱱᱚᱝᱠᱟ ᱜᱤᱧ ᱛᱤᱸᱜᱩ ᱟᱠᱟᱱᱟ ᱟᱫᱚ᱾ ᱵᱟᱲᱟᱭ ᱠᱮᱫ ᱪᱚᱱᱫᱚᱱ ᱫᱟ, ᱚᱱᱟ ᱮᱱᱮᱡ ᱟᱠᱷᱲᱟ ᱵᱟᱝ ᱪᱟᱞᱟᱣ ᱠᱟᱛᱮ ᱟᱢ ᱫᱚ ᱟᱹᱰᱤ ᱡᱩᱛᱮᱢ ᱞᱚᱥ ᱟᱠᱟᱱᱟ᱾ ᱚᱱᱟ ᱮᱱᱮᱡ ᱟᱠᱷᱲᱟ ᱨᱮ ᱭᱟ ᱱᱩᱱᱟᱹᱜ ᱪᱚᱨᱚᱠ ᱠᱩᱲᱤ ᱠᱚ ᱦᱮᱡ ᱟᱠᱟᱱ ᱫᱚ, ᱟᱨ ᱟᱞᱚᱢ ᱞᱟᱹᱭ ᱠᱟᱜ᱾ ᱨᱟᱞᱟ, ᱥᱟᱹᱨᱤ ᱛᱮᱜᱮ ᱵᱤᱱ ᱚᱱᱟ ᱮᱱᱮᱡ ᱟᱠᱷᱲᱟ ᱛᱮᱵᱤᱱ ᱪᱟᱞᱟᱜᱼᱟ? ᱥᱮᱱ ᱢᱟᱱᱮ? ᱭᱟ, ᱤᱧᱟᱹᱜ ᱠᱟᱛᱷᱟ ᱵᱟᱢ ᱵᱩᱡᱷᱟᱹᱣ ᱠᱟᱱᱟ, ᱵᱟᱝ ᱜᱩᱯᱤ ᱫᱟ ᱠᱩᱞᱤ᱾ ᱜᱩᱯᱤ, ᱞᱟᱹᱭ ᱢᱮᱥᱮ, ᱭᱟ, ᱚᱠᱟ ᱞᱮᱠᱟᱱ ᱠᱚ ᱟᱨ ᱛᱤᱱᱟᱹᱜ ᱜᱟᱱ ᱠᱩᱲᱤ ᱠᱚ ᱦᱮᱡ ᱟᱠᱟᱱᱟ ᱢᱟᱥᱮ ᱞᱟᱹᱭ ᱢᱮ? ᱪᱚᱱᱫᱚᱱ ᱫᱟ, ᱟᱞᱚᱢ ᱢᱮᱱᱟ, ᱡᱚᱛᱚ ᱮᱠ ᱱᱚᱢᱵᱚᱨ ᱠᱩᱲᱤ ᱠᱚ ᱦᱮᱡ ᱟᱠᱟᱱᱟ ᱠᱚ, ᱡᱚᱛᱚ ᱛᱟᱡᱟ ᱛᱟᱡᱟ ᱠᱩᱲᱤ ᱠᱚ ᱦᱮᱡ ᱟᱠᱟᱱᱟ ᱠᱚ᱾ ᱵᱟᱯᱨᱮ, ᱛᱟᱡᱟ ᱛᱟᱡᱟ, ᱥᱟᱹᱨᱤ ᱥᱮ ᱪᱮᱫ ᱭᱟ? ᱥᱟᱹᱨᱤ ᱢᱟᱱᱮ? ᱭᱟ, ᱥᱟᱹᱨᱤ ᱢᱟᱱᱮ? ᱭᱟ, ᱟᱹᱞᱤᱧ ᱢᱟ ᱦᱤᱡᱩᱜ ᱜᱮ ᱵᱟᱝ ᱥᱟᱱᱟᱭᱮᱫ ᱞᱤᱧ ᱛᱟᱦᱮᱸᱫ᱾ ᱵᱚᱰᱷᱮ ᱞᱤᱧ ᱦᱮᱡ ᱟᱠᱟᱱᱟ, ᱛᱩᱯᱩ ᱠᱟᱛᱮ ᱫᱩᱥᱨᱟᱹ ᱞᱤᱧ ᱨᱩᱣᱟᱹᱲ ᱞᱟᱹᱜᱤᱫ᱾ ᱦᱳᱭ, ᱦᱳᱭ, ᱦᱳᱭ᱾ ᱛᱮᱦᱮᱧ ᱫᱚ ᱥᱚᱨ ᱥᱟᱵᱚᱱ ᱛᱮ ᱠᱟᱹᱴᱤᱡ ᱵᱮᱥ ᱴᱷᱤᱠ ᱤᱥᱠᱤᱨ ᱯᱷᱟᱨᱪᱟ ᱧᱚᱜᱚᱜ ᱵᱤᱱ ᱭᱟ᱾ ᱭᱟ ᱪᱚᱱᱫᱚᱱ ᱫᱟ, ᱥᱩᱫᱷᱩ ᱥᱚᱨ ᱥᱟᱵᱚᱱ ᱥᱩᱱᱩᱢ ᱫᱚ ᱛᱚ? ᱪᱮᱫᱟᱜ ᱥᱮ ᱯᱟᱲᱳ ᱵᱤᱱ ᱞᱟᱜᱟᱣᱟ ᱥᱮ? ᱟᱪᱪᱷᱟ, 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 ᱟᱪᱪᱷᱟ᱾ ᱮᱭ ᱪᱚᱱᱫᱚᱱ ᱫᱟ, ᱭᱟ, ᱟᱢ ᱫᱚᱢ ᱠᱚᱞᱮᱡᱽ ᱠᱚᱲᱟ ᱠᱟᱱᱟ, ᱮᱱᱮᱡ ᱠᱚ ᱥᱟᱵ ᱢᱮ ᱜᱮᱭᱟ᱾ ᱢᱟ, ᱟᱹᱞᱤᱧ ᱦᱚᱸᱧ ᱞᱟᱦᱟᱜ ᱠᱟᱱᱟ, ᱦᱳᱭ᱾ ᱦᱚᱸ, ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱤᱧ ᱦᱟᱸᱜ ᱠᱟᱹᱴᱤᱡ ᱠᱤᱱᱛᱩ ᱟᱢ ᱥᱟᱶ ᱥᱟᱵ ᱛᱟᱨᱟ ᱞᱤᱧ ᱢᱮ᱾ ᱦᱚᱸ, ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱫᱤᱱᱟᱹᱢ ᱦᱟᱸᱜ ᱥᱟᱵ ᱛᱟᱨᱟ ᱠᱟᱵᱤᱱᱟ, ᱤᱧ ᱥᱟᱞᱟᱜ ᱜᱮ ᱡᱚᱴᱟᱣ ᱠᱚᱜ ᱵᱤᱱᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱟᱯᱮ, ᱤᱧ ᱚᱲᱟᱜ ᱥᱮᱫ ᱜᱤᱧ ᱥᱮᱱ ᱞᱮᱱ ᱜᱮ᱾ ᱨᱩᱯᱟᱹᱞᱤ ᱵᱟᱯᱞᱟ ᱨᱮ ᱫᱚᱝ ᱨᱮᱦᱚᱸ ᱧᱮᱞ ᱟᱹᱜᱩ ᱞᱮᱜᱮ᱾ ᱦᱟᱯᱮ ᱛᱤᱸᱜᱩ ᱞᱮᱱ ᱢᱮ, ᱪᱚᱱᱫᱚᱱ᱾ ᱢᱮᱱᱠᱷᱟᱱ ᱟᱢ ᱱᱚᱰᱮ? ᱦᱳᱭ, ᱪᱚᱱᱫᱚᱱ᱾ ᱤᱧ ᱫᱚ ᱟᱢ ᱴᱷᱮᱱᱤᱧ ᱦᱮᱡ ᱟᱠᱟᱱᱟ᱾ ᱢᱮᱱᱠᱷᱟᱱ ᱛᱮᱦᱮᱧ ᱟᱢᱟᱜ ᱵᱟᱯᱞᱟ᱾ ᱟᱹᱛᱩ ᱠᱩᱞᱦᱤ ᱢᱩᱪᱟᱹᱫ ᱨᱮ ᱵᱟᱹᱨᱭᱟᱹᱛ ᱠᱚ ᱥᱮᱴᱮᱨ ᱦᱩᱭ ᱠᱟᱱᱟ᱾ ᱟᱨ ᱢᱤᱫ ᱴᱟᱭᱤᱢ ᱠᱷᱟᱱ ᱜᱮ ᱫᱟᱹᱣᱲᱟᱹ ᱪᱮᱛᱟᱱ ᱨᱮᱢ ᱫᱮᱡᱚᱜᱼᱟ᱾ ᱫᱟᱹᱣᱲᱟᱹ ᱪᱮᱛᱟᱱ ᱨᱮ ᱫᱮᱡᱚᱜ ᱢᱟᱲᱟᱝ ᱤᱧ ᱫᱚ ᱟᱢ ᱴᱷᱮᱱᱤᱧ ᱦᱮᱡ ᱟᱠᱟᱱᱟ᱾ ᱢᱮᱱᱠᱷᱟᱱ ᱪᱮᱫᱟᱜ? ᱪᱮᱫ ᱠᱷᱟᱹᱛᱤᱨ? ᱪᱮᱫᱟᱜ ᱥᱮ ᱤᱧ ᱫᱚ ᱟᱢᱤᱧ ᱠᱩᱥᱤᱭᱟᱢᱟ, ᱤᱧ ᱫᱚ ᱟᱢᱤᱧ ᱥᱤᱵᱤᱞᱟᱢᱟ᱾ ᱵᱟᱝᱟ, ᱚᱱᱠᱟ ᱠᱟᱛᱷᱟ ᱢᱚᱴᱟ ᱢᱚᱴᱟ ᱟᱞᱚᱢ ᱞᱟᱹᱭᱟ᱾ ᱟᱞᱚᱢ ᱞᱟᱹᱭᱟ ᱚᱱᱠᱟ ᱠᱟᱛᱷᱟ ᱫᱚ᱾ ᱟᱢ ᱨᱮᱱ ᱵᱟᱵᱟ ᱛᱟᱹᱠᱤᱱ ᱡᱟᱶᱟᱭ ᱠᱤᱱ ᱧᱟᱢ ᱟᱠᱟᱫ ᱢᱮᱭᱟ᱾ ᱟᱢᱟᱜ ᱵᱟᱯᱞᱟ ᱠᱤᱱ ᱥᱟᱨ ᱥᱟᱹᱜᱩᱱ ᱟᱠᱟᱫ᱾ ᱫᱩ ᱨᱩᱯᱟᱹᱞᱤ, ᱫᱩ, ᱟᱢ ᱫᱚ ᱚᱲᱟᱜ ᱛᱮᱜᱮ ᱨᱩᱣᱟᱹᱲ ᱥᱮᱱᱚᱜ ᱢᱮ ᱫᱩ᱾ ᱤᱧ ᱫᱚ ᱨᱩᱣᱟᱹᱲ ᱥᱮᱱᱚᱜ ᱞᱟᱹᱜᱤᱫ ᱫᱚ ᱵᱟᱹᱧ ᱦᱮᱡ ᱟᱠᱟᱱᱟ ᱪᱚᱱᱫᱚᱱ᱾ ᱤᱧ ᱫᱚ ᱟᱢ ᱴᱷᱮᱱᱤᱧ ᱦᱮᱡ ᱟᱠᱟᱱᱟ᱾ ᱞᱟᱹᱭ ᱢᱮ, ᱟᱢᱤᱧ ᱠᱩᱥᱤᱭᱟᱹᱧᱟ ᱥᱮ ᱵᱟᱝ? ᱵᱟᱝᱟ ᱨᱩᱯᱟᱹᱞᱤ, ᱵᱟᱝᱟ᱾ ᱚᱱᱠᱟ ᱠᱟᱛᱷᱟ ᱢᱚᱴᱟ ᱢᱚᱴᱟ ᱟᱞᱚᱢ ᱞᱟᱹᱭᱟ᱾ ᱵᱟᱹᱨᱭᱟᱹᱛ ᱠᱚ ᱜᱟᱹᱰᱤ ᱛᱮᱠᱚ ᱨᱩᱣᱟᱹᱲ ᱪᱟᱞᱟᱣ ᱞᱮᱱᱠᱷᱟᱱ ᱵᱟᱵᱟ ᱛᱟᱹᱠᱤᱱᱟᱜ ᱢᱟᱱ ᱢᱚᱦᱚᱛ ᱪᱟᱞᱟᱜ ᱛᱟᱹᱠᱤᱱᱟ᱾ ᱱᱚᱣᱟ ᱟᱹᱛᱩ ᱵᱚᱫᱱᱟᱢᱚᱜᱼᱟ᱾ ᱤᱧ ᱢᱮᱛᱟᱢ ᱠᱟᱱᱟ, ᱫᱩ, ᱫᱩ, ᱟᱢ ᱫᱚ ᱚᱲᱟᱜ ᱛᱮᱜᱮ ᱨᱩᱣᱟᱹᱲ ᱥᱮᱱᱚᱜ ᱢᱮ ᱫᱩ᱾ ᱪᱚᱱᱫᱚᱱ, ᱤᱧ ᱚᱲᱟᱜ ᱠᱷᱚᱱᱤᱧ ᱚᱰᱚᱠ ᱦᱮᱡ ᱟᱠᱟᱱᱟ ᱢᱮᱱᱛᱮ ᱯᱮᱲᱟ ᱯᱟᱹᱨᱵᱷᱟᱹ ᱡᱚᱛᱚ ᱠᱚ ᱵᱟᱲᱟᱭᱟ᱾ ᱨᱩᱯᱟᱹᱞᱤ᱾ ᱤᱧ ᱱᱤᱛᱚᱜ ᱡᱩᱫᱤᱧ ᱨᱩᱣᱟᱹᱲ ᱪᱟᱞᱟᱣ ᱞᱮᱱᱠᱷᱟᱱ ᱟᱵᱚᱨᱮᱱ ᱵᱟᱨᱭᱟ ᱢᱮᱫᱦᱟ ᱠᱚ ᱠᱩᱭᱟᱹ ᱧᱩᱨᱦᱟᱹ ᱪᱮᱫ ᱤᱲᱤᱡᱚᱜᱼᱟ᱾ ᱪᱚᱱᱫᱚᱱ, ᱥᱟᱹᱨᱤ ᱞᱟᱹᱭ ᱢᱮ, ᱟᱢ ᱤᱧᱮᱢ ᱠᱩᱥᱤᱭᱟᱹᱧᱟ ᱥᱮ ᱵᱟᱝ? ᱤᱧᱮᱢ ᱥᱤᱵᱤᱞᱤᱧᱟ ᱥᱮ ᱵᱟᱝ? ᱨᱩᱯᱟᱹᱞᱤ, ᱤᱧ ᱟᱢᱤᱧ ᱠᱩᱥᱤᱭᱟᱢᱟ, ᱤᱧ ᱟᱢᱤᱧ ᱥᱤᱵᱤᱞᱟᱢᱟ᱾ ᱢᱮᱱᱠᱷᱟᱱ ᱨᱩᱯᱟᱹᱞᱤ, ᱱᱚᱣᱟ ᱠᱟᱛᱷᱟ ᱞᱟᱹᱞᱟᱹᱭ ᱞᱟᱹᱜᱤᱫ ᱟᱹᱰᱤ ᱜᱟᱱᱮᱢ ᱵᱤᱞᱚᱢ ᱠᱮᱜᱼᱟ, ᱟᱹᱰᱤ ᱜᱟᱱᱮᱢ ᱵᱤᱞᱚᱢ ᱠᱮᱜᱼᱟ᱾ ᱱᱤᱛᱚᱜ ᱦᱚᱸ ᱚᱠᱛᱚ ᱢᱮᱱᱟᱜ ᱜᱮᱭᱟ ᱪᱚᱱᱫᱚᱱ᱾ ᱱᱚᱣᱟ ᱤᱧᱟᱹᱜ ᱠᱤᱫᱤᱧ ᱫᱩᱲᱟᱹᱲ ᱨᱟᱥᱤ ᱱᱤᱛᱚᱜ ᱦᱚᱸ ᱨᱤᱞᱟᱹᱢᱟᱞᱟ ᱜᱮ ᱢᱮᱱᱟᱜᱼᱟ᱾ ᱵᱟᱝᱟ ᱨᱩᱯᱟᱹᱞᱤ, ᱵᱟᱝᱟ᱾ ᱤᱧ ᱫᱩᱧ ᱚᱦᱚ ᱠᱮᱭᱟ ᱨᱩᱯᱟᱹᱞᱤ, ᱤᱧ ᱫᱩᱧ ᱚᱦᱚ ᱠᱮᱭᱟ᱾ ᱫᱩ ᱨᱩᱯᱟᱹᱞᱤ, ᱟᱢ ᱫᱚ ᱚᱲᱟᱜ ᱛᱮᱜᱮ ᱨᱩᱣᱟᱹᱲ ᱥᱮᱱᱚᱜ ᱢᱮ ᱫᱩ᱾ ᱤᱧ ᱫᱚ ᱨᱩᱣᱟᱹᱲ ᱥᱮᱱᱚᱜ ᱞᱟᱹᱜᱤᱫ ᱫᱚ ᱵᱟᱹᱧ ᱦᱮᱡ ᱟᱠᱟᱱᱟ ᱪᱚᱱᱫᱚᱱ᱾ ᱤᱧ ᱫᱚ ᱟᱢ ᱴᱷᱮᱱ ᱠᱷᱚᱱ ᱢᱩᱪᱟᱹᱫ ᱠᱟᱛᱷᱟ ᱟᱸᱡᱚᱢ ᱞᱟᱹᱜᱤᱫ ᱤᱧ ᱦᱮᱡ ᱟᱠᱟᱱᱟ᱾ ᱥᱟᱹᱨᱤᱜᱮ ᱟᱢ ᱤᱧᱮᱢ ᱠᱩᱥᱤᱭᱟᱹᱧᱟ ᱥᱮ ᱵᱟᱝᱟ? ᱤᱧᱮᱢ ᱥᱤᱵᱤᱞᱟᱹᱧᱟ ᱥᱮ ᱵᱟᱝᱟ? ᱵᱟᱲᱟᱭ ᱜᱤᱭᱟᱹᱧ, ᱟᱢ ᱫᱚ ᱤᱧ ᱪᱮᱛᱟᱱ ᱨᱮ ᱠᱩᱥᱤ ᱜᱚᱨᱚᱡᱽ ᱵᱟᱹᱱᱩᱜ ᱟᱠᱟᱫᱼᱟ᱾ ᱱᱤᱛ ᱟᱨ ᱱᱤᱛ ᱜᱮ ᱤᱧ ᱫᱩᱧ ᱯᱟᱹᱥᱤ ᱜᱩᱡᱩᱜ ᱟᱨ ᱵᱟᱝᱠᱷᱟᱱ ᱤᱧ ᱫᱩᱧ ᱜᱚᱡᱚᱜᱼᱟ᱾ ᱨᱩᱯᱟᱞᱤ! ᱟᱯᱮ ᱤᱧᱟᱹᱜ ᱠᱟᱛᱷᱟ ᱟᱸᱡᱚᱢ ᱢᱮ, ᱨᱩᱯᱟᱞᱤ! ᱟᱯᱮ ᱤᱧᱟᱹᱜ ᱠᱟᱛᱷᱟ ᱟᱸᱡᱚᱢ ᱢᱮ! ᱤᱧ ᱟᱢᱤᱧ ᱠᱩᱥᱤᱭᱟᱢᱟ, ᱨᱩᱯᱟᱞᱤ! ᱤᱧ ᱟᱢᱤᱧ ᱥᱤᱵᱤᱞᱟᱢᱟ! ᱤᱧᱟᱹᱜ ᱛᱤᱛᱮ ᱟᱢ ᱪᱟᱛᱚᱢ ᱥᱤᱸᱫᱩᱨᱤᱧ ᱦᱚᱨᱚᱜ ᱟᱢᱟ! ᱟᱢᱤᱧ ᱠᱩᱥᱤᱭᱟᱢᱟ, ᱟᱢᱤᱧ ᱥᱤᱵᱤᱞᱟᱢᱟ᱾ ᱫᱮᱞᱟ ᱨᱩᱯᱟᱹᱞᱤ, ᱫᱮᱞᱟ, ᱛᱮᱦᱮᱧ ᱠᱷᱚᱱ ᱫᱚ ᱟᱞᱟᱝ ᱱᱟᱣᱟ ᱡᱤᱵᱚᱱ ᱞᱟᱝ ᱮᱛᱚᱦᱚᱵᱟ᱾ ᱪᱚᱱᱫᱚᱱ, ᱪᱚᱞᱚ, ᱟᱫᱚ ᱱᱚᱣᱟ ᱥᱩᱨ ᱠᱚᱨᱮ ᱫᱚ ᱵᱟᱞᱟᱝ ᱛᱟᱦᱮᱱᱟ, ᱱᱚᱰᱮ ᱠᱷᱚᱱ ᱫᱚ ᱟᱹᱰᱤ ᱥᱟᱺᱜᱤᱧ ᱞᱟᱝ ᱥᱮᱱᱚᱜᱼᱟ᱾ ᱨᱩᱯᱟᱹᱞᱤ, ᱥᱮᱱᱚᱜ ᱟᱞᱟᱝ ᱥᱟᱺᱜᱤᱧ, ᱟᱹᱰᱤ ᱥᱟᱺᱜᱤᱧ ᱛᱮᱞᱟᱝ ᱥᱮᱱᱚᱜᱼᱟ᱾ ᱪᱚᱱᱫᱚᱱ, ᱱᱚᱣᱟ ᱦᱚᱨ ᱦᱚᱨ ᱛᱮᱫᱚ ᱵᱟᱞᱟᱝ ᱪᱟᱞᱟᱜᱼᱟ᱾ ᱪᱚᱞᱚ, ᱱᱚᱣᱟ ᱵᱤᱨ ᱜᱟᱡᱟᱲ ᱛᱮᱞᱟᱝ ᱥᱮᱱᱚᱜᱼᱟ᱾ ᱦᱮᱸ, ᱴᱷᱤᱠ, ᱴᱷᱤᱠ, ᱴᱷᱤᱠ᱾ ᱱᱚᱣᱟ ᱦᱚᱨ ᱛᱮᱫᱚ ᱢᱚᱴᱚ ᱢᱚᱴᱚ ᱞᱟᱝ ᱪᱟᱞᱟᱜᱼᱟ᱾ ᱟᱨ ᱵᱟᱠᱷᱟᱱ ᱦᱚᱲ ᱡᱟᱦᱟᱸᱭ ᱠᱚ ᱧᱮᱞ ᱢᱟ ᱞᱟᱝᱟ᱾ ᱪᱚᱞᱚ, ᱟᱨ ᱫᱚ ᱱᱚᱣᱟ ᱵᱤᱨ ᱵᱤᱨ ᱛᱮᱞᱟᱝ ᱥᱮᱱᱚᱜᱼᱟ, ᱪᱚᱞᱚ᱾ ᱪᱚᱞᱚ᱾ ᱨᱚᱛᱚᱱ ᱵᱮᱴᱟ! ᱨᱚᱛᱚᱱ ᱵᱮᱴᱟ! ᱟᱨᱮ ᱨᱚᱛᱚᱱ ᱵᱮᱴᱟ! ᱭᱟ, ᱪᱮᱫ ᱮᱢ ᱪᱤᱠᱟᱹᱭᱟ? ᱫᱮᱞᱟ ᱞᱚᱜᱚᱱ ᱦᱮᱡ ᱞᱮᱱ ᱢᱮ ᱞᱚᱜᱚᱱ᱾ ᱳᱦᱳ! ᱵᱟᱵᱟ, ᱤᱧ ᱵᱟᱹᱧ ᱪᱟᱞᱟᱜ ᱠᱟᱱᱟ᱾ ᱳᱦᱳ! ᱮ ᱨᱚᱛᱚᱱ! ᱭᱟ, ᱟᱵᱚ ᱨᱩᱯᱟᱹᱞᱤ ᱵᱤᱴᱤᱢ ᱧᱮᱞ ᱟᱠᱟᱫᱮᱭᱟ? ᱵᱟᱵᱟ, ᱤᱧ ᱢᱟ ᱦᱟᱱᱛᱮ ᱨᱮ ᱠᱟᱹᱢᱤ ᱠᱚᱧ ᱧᱮᱞᱮᱫ ᱛᱟᱦᱮᱸᱫ᱾ ᱦᱚᱯᱚᱱ ᱢᱟᱹᱭ ᱢᱟ ᱚᱲᱟᱜ ᱨᱮᱜᱮ ᱛᱟᱦᱮᱸ ᱠᱟᱱᱟ᱾ ᱵᱟᱝ, ᱦᱚᱯᱚᱱ ᱵᱤᱴᱤ ᱨᱩᱯᱟᱹᱞᱤ ᱚᱲᱟᱜ ᱨᱮ ᱵᱟᱹᱱᱩᱜ ᱟᱠᱟᱫᱮᱭᱟ᱾ ᱦᱚᱯᱚᱱ ᱢᱟᱹᱭ ᱚᱲᱟᱜ ᱨᱮ ᱵᱟᱹᱱᱩᱜ ᱟᱠᱟᱫᱮᱭᱟ? ᱵᱟᱝ, ᱚᱲᱟᱜ ᱨᱮ ᱵᱟᱹᱱᱩᱜ ᱟᱠᱟᱫᱮᱭᱟ᱾ ᱢᱟᱹᱱᱢᱤ ᱫᱤᱫᱤ ᱛᱟᱠᱚ ᱵᱟᱝ ᱠᱩᱞᱤ ᱞᱮᱫ ᱠᱚᱣᱟ? ᱵᱟᱝ, ᱚᱠᱚᱭ ᱦᱚᱸ ᱵᱟᱝ ᱠᱚ ᱞᱟᱹᱭ ᱫᱟᱲᱮᱭᱟᱜ ᱠᱟᱱᱟ᱾ ᱵᱟᱵᱟ, ᱤᱛᱩᱫ ᱥᱤᱸᱫᱩᱨ ᱚᱠᱛᱚ ᱦᱩᱭᱩᱜ ᱠᱟᱱᱟ᱾ ᱦᱚᱸ, ᱟᱨᱮ ᱵᱟᱹᱦᱩ ᱛᱩᱞ ᱠᱚᱲᱟ ᱠᱚ ᱪᱷᱟᱴᱠᱟ ᱨᱮᱠᱚ ᱥᱮᱴᱮᱨ ᱩᱛᱟᱹᱨ ᱟᱠᱟᱱᱟ᱾ ᱵᱟᱵᱟ, ᱱᱤᱛᱚᱜ ᱟᱢ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱮ ᱨᱚᱛᱚᱱ ᱵᱮᱴᱟ᱾ ᱮ ᱵᱟᱵᱩ! ᱮ ᱵᱟᱵᱩ! ᱮ ᱵᱟᱵᱩ! ᱮ ᱪᱮᱫ ᱟᱨ ᱛᱤᱱᱟᱹᱜ ᱯᱮ ᱵᱤᱞᱚᱢᱮᱜᱼᱟ? ᱵᱟᱵᱟ, ᱰᱨᱟᱭᱵᱷᱟᱨ ᱦᱤᱡᱩᱜ ᱠᱟᱱᱟ᱾ ᱦᱮᱸ, ᱛᱮᱭᱟᱨ ᱦᱩᱭᱩᱜᱼᱟ ᱵᱟᱵᱩ᱾ ᱦᱚᱯᱚᱱ ᱵᱟ᱾ ᱭᱟ, ᱠᱟᱛᱷᱟ ᱪᱮᱫ? ᱪᱮᱫ ᱨᱮᱭᱟᱜ ᱵᱟᱵᱩ ᱵᱤᱞᱚᱢᱮᱜᱼᱟ ᱢᱟᱥᱮ? ᱦᱩᱭ ᱜᱚᱫᱚᱜ ᱠᱟᱱᱟ ᱦᱚᱯᱚᱱ ᱵᱟ, ᱦᱩᱭ ᱜᱚᱫᱚᱜ ᱠᱟᱱᱟ᱾ ᱠᱟᱹᱴᱤᱡ ᱟᱭᱳ ᱛᱟᱠᱚᱣᱟᱜ ᱠᱟᱹᱢᱤ ᱵᱟᱹᱠᱤ ᱢᱮᱱᱟᱜᱼᱟ ᱛᱚ᱾ ᱠᱩᱲᱤ ᱜᱤᱫᱽᱨᱟᱹ ᱟᱹᱣᱨᱤ ᱠᱚ ᱥᱟᱡᱟᱣ ᱦᱩᱭᱮᱭᱟ᱾ ᱮ ᱛᱮᱭᱟ, ᱮᱱᱟᱝ ᱠᱷᱚᱱ ᱯᱮ ᱥᱚᱡᱷᱮ ᱠᱟᱱᱟ, ᱟᱨᱦᱚᱸ ᱛᱤᱱᱟᱹᱜ ᱜᱷᱟᱹᱲᱤᱡ ᱚᱠᱛᱚ ᱞᱟᱜᱟᱣ ᱟᱯᱮᱭᱟ? ᱦᱩᱭ ᱜᱚᱫᱚᱜᱼᱟ ᱦᱚᱯᱚᱱ ᱵᱟ, ᱦᱩᱭ ᱜᱚᱫᱚᱜᱼᱟ᱾ ᱟᱨ ᱠᱷᱟᱹᱞᱤ ᱢᱤᱫ ᱰᱚᱸᱰᱮᱠ ᱛᱟᱺᱜᱤ ᱯᱮ᱾ ᱢᱟ ᱞᱚᱜᱚᱱ ᱦᱚᱫᱚᱜ ᱯᱮ᱾ ᱦᱟᱱᱛᱮ ᱨᱮ ᱵᱟᱹᱨᱭᱟᱹᱛ ᱠᱚᱠᱚ ᱦᱚᱨᱚᱵᱚᱨᱚ ᱪᱟᱵᱟ ᱠᱤᱫᱤᱧᱟ, ᱟᱯᱮ ᱫᱚ ᱱᱚᱰᱮ ᱵᱟᱯᱮ ᱞᱚᱜᱚᱱᱚᱜ ᱠᱟᱱᱟ᱾ ᱠᱷᱟᱹᱞᱤ ᱟᱯᱮ ᱠᱚ ᱦᱚᱨᱚᱵᱚᱨᱚ ᱪᱟᱵᱟ ᱢᱮᱭᱟ᱾ ᱪᱮᱫ ᱮᱢ ᱪᱤᱱᱛᱟᱹᱜ ᱠᱟᱱᱟ ᱢᱟᱥᱮ? ᱪᱩᱨ ᱢᱟ ᱦᱚᱫᱚᱜ ᱯᱮ ᱞᱚᱜᱚᱱ᱾ ᱦᱚᱸ, ᱦᱚᱸ᱾ ᱵᱟᱵᱟ᱾ ᱮ ᱨᱚᱛᱚᱱ ᱵᱮᱴᱟ᱾ ᱱᱤᱛᱚᱜ ᱟᱞᱟᱝ ᱪᱮᱫ ᱞᱟᱝ ᱪᱤᱠᱟᱹᱭᱟ? ᱟᱨᱮ ᱨᱚᱛᱚᱱ, ᱫᱩ, ᱫᱩ, ᱟᱢ ᱦᱟᱱᱟ ᱵᱟᱲᱜᱮ ᱥᱮᱫ ᱧᱮᱞ ᱟᱹᱜᱩᱭᱮᱢ᱾ ᱤᱧ ᱦᱟᱹᱱᱠᱩ ᱚᱲᱟᱜ ᱥᱮᱫ ᱤᱧ ᱠᱚᱭᱚᱜ ᱟᱹᱜᱩᱭ ᱠᱟᱱᱟ᱾ ᱴᱷᱤᱠ ᱜᱮᱭᱟ ᱵᱟᱵᱟ᱾ ᱟᱨᱮ ᱫᱩ, ᱞᱚᱜᱚᱱᱚᱜ ᱢᱮ ᱫᱩ᱾ ᱪᱟᱞᱟᱜ ᱠᱟᱹᱱᱟᱹᱧ᱾ ᱮ ᱨᱚᱛᱚᱱ᱾ ᱵᱟᱵᱟ᱾ ᱟᱨᱮ ᱨᱩᱯᱟᱞᱤ ᱵᱤᱴᱤᱭᱟᱜ ᱡᱟᱦᱟᱱᱟᱜ ᱠᱷᱚᱡ ᱠᱷᱚᱵᱚᱨᱮᱢ ᱧᱟᱢ ᱠᱮᱫ ᱛᱟᱭᱟ ᱥᱮ ᱵᱟᱝᱟ? ᱵᱟᱝᱟ ᱵᱟᱵᱟ, ᱵᱟᱹᱧ ᱧᱟᱢ ᱞᱮᱫ ᱛᱟᱭᱟ᱾ ᱤᱧ ᱦᱚᱸ ᱚᱠᱟ ᱨᱮᱦᱚᱸ ᱪᱮᱫ ᱠᱷᱚᱡ ᱠᱷᱚᱵᱚᱨ ᱜᱮ ᱵᱟᱹᱧ ᱧᱟᱢ ᱞᱮᱫ ᱛᱟᱭᱟ᱾ ᱚᱠᱚᱭ ᱦᱚᱸ ᱪᱮᱫ ᱦᱚᱸ ᱵᱟᱝᱠᱚ ᱞᱟᱹᱭ ᱫᱟᱲᱮᱭᱟᱜ ᱠᱟᱱᱟ᱾ ᱵᱟᱵᱟ, ᱱᱤᱛᱚᱜ ᱵᱟᱹᱨᱭᱟᱹᱛ ᱠᱚ ᱟᱞᱟᱝ ᱪᱮᱫ ᱞᱟᱝ ᱢᱮᱛᱟ ᱠᱚᱣᱟ? ᱟᱨᱮ ᱱᱤᱛᱚᱜ ᱤᱧ ᱪᱮᱫ ᱤᱧ ᱪᱤᱠᱟᱹᱭᱟ? ᱪᱮᱫ ᱫᱚ ᱵᱟᱝᱟ, ᱤᱧᱟᱹᱜ ᱵᱚᱦᱚᱜ ᱪᱮᱫ ᱦᱚᱸ ᱵᱟᱭ ᱠᱟᱹᱢᱤ ᱠᱟᱱ ᱛᱤᱧᱟ᱾ ᱵᱟᱭ ᱠᱟᱹᱢᱤ ᱠᱟᱱ ᱛᱤᱧᱟ ᱤᱧᱟᱹᱜ ᱵᱚᱦᱚᱜ, ᱵᱟᱭ ᱠᱟᱹᱢᱤ ᱠᱟᱱ ᱛᱤᱧᱟ ᱪᱮᱫ ᱦᱚᱸ᱾ ᱮᱠᱟᱞ ᱥᱟᱹᱨᱤᱢ ᱞᱟᱹᱭᱟ? ᱫᱮᱞᱟ, ᱨᱚᱛᱚᱱ ᱫᱟ ᱞᱟᱹᱭᱟ᱾ ᱮ ᱨᱟᱱᱟ, ᱪᱮᱫ ᱪᱤᱠᱟᱹᱭᱮᱱᱟ? ᱦᱚᱯᱚᱱ ᱢᱮᱭᱟ ᱡᱟᱦᱟᱱᱟᱜ ᱠᱷᱚᱵᱚᱨ ᱵᱤᱱ ᱧᱟᱢ ᱠᱮᱜᱼᱟ? ᱨᱚᱛᱚᱱ ᱫᱟ, ᱮᱱᱟᱝ ᱛᱩᱯᱩᱱ ᱠᱷᱚᱱ ᱨᱩᱣᱟᱹᱲ ᱚᱠᱛᱮ ᱱᱩᱭ ᱠᱚᱯᱤ ᱫᱟ ᱜᱮ ᱚᱠᱚᱭ ᱪᱚᱝ ᱵᱟᱨ ᱦᱚᱲᱮ ᱧᱮᱞ ᱞᱮᱫ ᱠᱤᱱ ᱛᱟᱦᱮᱸᱫ᱾ ᱮ ᱠᱚᱯᱤ! ᱚᱠᱟᱨᱮ ᱧᱮᱞᱮᱫ ᱠᱤᱱᱟ? ᱚᱠᱚᱭ ᱠᱟᱱᱟ ᱠᱤᱱ, ᱪᱤᱱᱦᱟᱹᱣ ᱞᱮᱫ ᱠᱤᱱᱟ? ᱛᱩᱯᱩᱱ ᱠᱷᱚᱱ ᱨᱩᱣᱟᱹᱲ ᱚᱠᱛᱚ ᱚᱱᱟ ᱡᱷᱟᱨᱱᱟ ᱟᱲᱮ ᱨᱮ ᱧᱮᱞᱮᱫ ᱠᱤᱱ ᱛᱟᱦᱮᱸᱫ᱾ ᱟᱨ ᱠᱚᱲᱟ ᱫᱚ ᱪᱚᱱᱫᱚᱱ ᱠᱟᱱᱟ ᱟᱨ ᱠᱩᱲᱤ ᱫᱚ ᱚᱠᱚᱭ ᱠᱟᱱᱟ ᱵᱟᱹᱧ ᱴᱷᱤᱠᱟᱹ ᱞᱮᱫᱮᱭᱟ᱾ ᱚᱠᱟ ᱥᱮᱱ ᱠᱤᱱ ᱥᱮᱱ ᱮᱱᱟ? ᱚᱱᱟ ᱵᱩᱨᱩ ᱵᱷᱤᱛᱤᱨ ᱥᱮᱫ ᱜᱮ ᱵᱚᱞᱮ ᱧᱮᱞᱮᱫ ᱠᱤᱱ ᱛᱟᱦᱮᱸᱫ᱾ ᱵᱩᱨᱩ ᱵᱷᱤᱛᱤᱨ ᱥᱮᱱ ᱠᱤᱱ ᱵᱚᱞᱚᱭᱮᱱᱟ? ᱨᱚᱛᱚᱱ ᱫᱟ, ᱛᱚᱵᱮ ᱟᱨ ᱡᱟᱦᱟᱸᱭ ᱫᱚ ᱵᱟᱝᱟ, ᱩᱱᱤ ᱥᱟᱞᱟ ᱪᱚᱱᱫᱚᱱ ᱜᱮ ᱟᱵᱚ ᱦᱚᱯᱚᱱ ᱢᱟᱹᱭ ᱫᱚᱭ ᱟᱺᱜᱤᱨ ᱠᱟᱫᱮᱭᱟ᱾ ᱩᱱᱤ ᱥᱟᱞᱟ ᱦᱟᱨᱟᱢ ᱫᱟᱫᱟ ᱫᱚ ᱡᱟᱦᱟᱸ ᱨᱮᱜᱮ ᱧᱟᱢᱮᱭᱟ, ᱚᱸᱰᱮ ᱜᱮ ᱠᱩᱫᱟᱹᱣ ᱠᱩᱫᱟᱹᱣ ᱛᱤᱧ ᱢᱟᱜ ᱜᱚᱡᱮᱭᱟ᱾ ᱭᱟ, ᱮ ᱠᱚᱯᱤ, ᱪᱟᱞᱟᱣ ᱱᱤᱛᱚᱜ ᱚᱲᱟᱜ ᱵᱷᱤᱛᱤᱨ ᱠᱷᱚᱱ ᱤᱧᱟᱜ ᱟᱜ ᱥᱟᱨ ᱠᱟᱹᱯᱤ ᱟᱹᱜᱩᱭ ᱢᱮ᱾ ᱩᱱᱤ ᱥᱟᱞᱟ ᱦᱟᱨᱟᱢ ᱫᱟᱫᱟ ᱫᱚ ᱚᱠᱟ ᱨᱮᱜᱮ ᱧᱟᱢᱮᱭᱟ, ᱚᱸᱰᱮ ᱜᱮ ᱛᱚᱧ ᱜᱚᱡᱮᱭᱟ᱾ ᱮ ᱨᱚᱛᱚᱱ ᱵᱮᱴᱟ, ᱟᱨᱮ ᱱᱤᱛᱚᱜ ᱨᱟᱹᱜᱤ ᱞᱮᱱᱠᱷᱟᱱ ᱪᱮᱫ ᱦᱚᱸ ᱵᱟᱝ ᱜᱟᱱᱚᱜᱼᱟ᱾ ᱟᱨᱮ ᱯᱮᱲᱟ ᱯᱟᱹᱲᱦᱟᱹ ᱥᱟᱢᱟᱝ ᱨᱮ ᱪᱮᱫ ᱡᱚᱵᱟᱵ ᱞᱟᱝ ᱮᱢᱟ? ᱚᱱᱟ ᱢᱟᱲᱟᱝ ᱠᱟᱛᱷᱟ ᱢᱟᱲᱟᱝ ᱩᱭᱦᱟᱹᱨᱚᱜ ᱢᱮ ᱵᱮᱴᱟ, ᱚᱱᱟ ᱠᱟᱛᱷᱟ ᱢᱟᱲᱟᱝ ᱩᱭᱦᱟᱹᱨᱚᱜ ᱢᱮ᱾ ᱵᱟᱝᱟ ᱵᱟᱵᱟ, ᱡᱟᱦᱟᱸᱭ ᱟᱞᱟᱝ ᱢᱮᱫ ᱞᱟᱦᱟᱨᱮ ᱠᱩᱭᱟᱹ ᱡᱚᱞᱟ ᱡᱚᱨᱚ ᱠᱟᱛᱮ ᱥᱮᱱ ᱠᱟᱱᱟ, ᱩᱱᱤ ᱫᱚ ᱵᱟᱹᱧ ᱵᱟᱹᱜᱤᱭᱟᱭ ᱜᱮᱭᱟ ᱵᱟᱵᱟ, ᱵᱟᱹᱧ ᱵᱟᱹᱜᱤᱭᱟᱭ ᱜᱮᱭᱟ᱾ ᱡᱟᱦᱟᱸ ᱨᱮᱜᱮ ᱧᱟᱢᱮᱭᱟ, ᱚᱸᱰᱮ ᱫᱚ ᱠᱩᱫᱟᱹᱣ ᱠᱩᱫᱟᱹᱣ ᱛᱤᱧ ᱜᱚᱡᱮ ᱵᱟᱵᱟ᱾ ᱦᱮ ᱵᱟᱹᱵᱩ, ᱪᱮᱫ ᱯᱮ ᱢᱚᱱᱮ ᱠᱮᱭᱟ? ᱦᱮ ᱵᱟᱹᱵᱩ, ᱪᱮᱫ ᱯᱮ ᱢᱚᱱᱮ ᱠᱮᱭᱟ? ᱛᱟᱺᱜᱤ ᱛᱟᱺᱜᱤ ᱛᱮ ᱵᱮᱲᱟ ᱦᱟᱹᱥᱩᱨᱮᱱ ᱜᱮᱭᱟ, ᱟᱨᱦᱚᱸ ᱛᱤᱱᱟᱹᱜ ᱛᱟᱺᱜᱤ ᱯᱮᱭᱟ ᱭᱟ? ᱭᱟ ᱨᱟᱭᱵᱟᱨ ᱦᱟᱲᱟᱢ, ᱥᱚᱡᱷᱮ ᱥᱚᱡᱷᱮ ᱠᱩᱞᱤ ᱠᱚᱢ᱾ ᱭᱟ ᱵᱟᱯᱞᱟ ᱫᱚ ᱦᱩᱭᱩᱜᱼᱟ ᱥᱮ ᱵᱟᱝᱟ? ᱚᱠᱟ ᱞᱮᱠᱟᱱ ᱦᱚᱲ ᱠᱟᱱᱟ ᱠᱚ ᱱᱩᱠᱩ ᱫᱚ? ᱭᱟ ᱨᱚᱛᱚᱱ ᱜᱚᱲᱚᱢ, ᱭᱟ ᱠᱟᱛᱷᱟ ᱪᱮᱫ? ᱱᱚᱝᱠᱟ ᱵᱤᱱ ᱛᱷᱤᱨ ᱛᱷᱟᱨ ᱮᱱ ᱫᱚ? ᱵᱟᱵᱟ, ᱛᱷᱤᱨ ᱠᱟᱛᱷᱟ ᱫᱚ ᱪᱮᱫ ᱦᱚᱸ ᱵᱟᱝ ᱦᱩᱭᱩᱜᱼᱟ᱾ ᱥᱟᱹᱨᱤ ᱠᱟᱛᱷᱟ ᱞᱟᱹᱭ ᱩᱛᱟᱹᱨ ᱟᱠᱚ ᱢᱮ᱾ ᱥᱟᱹᱨᱤ ᱠᱟᱛᱷᱟ? ᱦᱮᱸ ᱭᱟ ᱨᱩᱥᱟᱹ ᱵᱟᱹᱵᱩ, ᱭᱟ ᱥᱟᱹᱨᱤ ᱠᱟᱛᱷᱟ ᱫᱚ ᱟᱨᱦᱚᱸ ᱪᱮᱫ? ᱡᱟᱦᱟᱱᱟᱜ ᱮᱴᱠᱮᱴᱚᱬᱮ ᱠᱚ ᱯᱟᱞᱮ ᱦᱩᱭ ᱟᱠᱟᱱᱟ? ᱦᱚᱯᱚᱱ ᱵᱟ, ᱱᱚᱣᱟ ᱵᱟᱯᱞᱟ ᱫᱚ ᱵᱟᱭ ᱦᱩᱭ ᱫᱟᱲᱮᱭᱟᱜᱼᱟ᱾ ᱦᱮᱸ? ᱵᱟᱯᱞᱟ ᱵᱟᱭ ᱦᱩᱭ ᱫᱟᱲᱮᱭᱟᱜᱼᱟ ᱢᱟᱱᱮ? ᱪᱮᱫᱟᱜ ᱵᱟᱭ ᱦᱩᱭ ᱫᱟᱲᱮᱭᱟᱜᱼᱟ? ᱠᱩᱲᱤ ᱜᱤᱫᱽᱨᱟᱹ ᱚᱲᱟᱜ ᱨᱮ ᱵᱟᱹᱱᱩᱜ ᱟᱠᱟᱫᱮᱭᱟ᱾ ᱠᱩᱲᱤ ᱜᱤᱫᱽᱨᱟᱹ ᱚᱲᱟᱜ ᱨᱮ ᱵᱟᱹᱱᱩᱜ ᱟᱠᱟᱫᱮᱭᱟ ᱢᱟᱱᱮ? ᱭᱟ, ᱥᱚᱡᱷᱮ ᱥᱚᱡᱷᱮ ᱠᱩᱞᱤ ᱠᱚᱢ᱾ ᱚᱠᱟᱨᱮ ᱡᱟᱶᱟᱭᱮᱱᱟᱭ? ᱥᱮ ᱚᱠᱚᱭ ᱠᱚᱲᱟ ᱥᱟᱞᱟᱜ ᱜᱮ ᱥᱮᱱ ᱮᱱᱟ? ᱵᱚᱭᱦᱟ ᱵᱟᱹᱵᱩ! ᱦᱚᱯᱚᱱ ᱵᱟ᱾ ᱡᱟᱦᱟᱸ ᱠᱟᱛᱷᱟ ᱠᱚᱢ ᱞᱟᱹᱭᱟ, ᱵᱩᱴᱟᱹ ᱥᱟᱺᱦᱤᱡ ᱞᱟᱹᱭ ᱛᱟᱵᱚᱱ ᱢᱮ᱾ ᱦᱚᱯᱚᱱ ᱵᱟ, ᱠᱩᱲᱤ ᱜᱤᱫᱽᱨᱟᱹ ᱚᱠᱚᱭ ᱠᱚᱲᱟ ᱥᱟᱞᱟᱜ ᱪᱚᱭ ᱟᱺᱜᱤᱨ ᱥᱮᱱ ᱟᱠᱟᱱᱟᱭ᱾ ᱵᱚᱭᱦᱟ! ᱦᱮᱸ ᱛᱮᱭᱟ, ᱭᱟ ᱟᱯᱮ ᱯᱮ ᱱᱚᱝᱠᱟᱱ ᱦᱚᱲ ᱠᱟᱱᱟ? ᱭᱟ ᱟᱯᱮ ᱫᱚ ᱡᱟᱶᱟᱭ ᱢᱮᱱᱟᱭ ᱛᱟᱯᱮ ᱢᱮᱱᱛᱮ ᱢᱟᱲᱟᱝ ᱨᱮ ᱵᱟᱯᱮ ᱞᱟᱹᱭ ᱞᱮᱭᱟ? ᱦᱚᱯᱚᱱ ᱵᱟ᱾ ᱚᱠᱟ ᱞᱟᱡᱟᱣ ᱛᱮ, ᱚᱠᱟ ᱞᱟᱡᱟᱣ ᱛᱮ ᱟᱨ ᱵᱟᱯᱞᱟ ᱯᱮ ᱥᱟᱹᱦᱤ ᱡᱩᱦᱤ ᱛᱟᱦᱮᱱᱟ? ᱭᱟ ᱱᱩᱠᱩ ᱫᱚ ᱞᱟᱡᱟᱣ ᱥᱚᱨᱚᱢ ᱢᱮᱱᱛᱮ ᱪᱮᱫ ᱦᱚᱸ ᱵᱟᱹᱱᱩᱜ ᱟᱠᱟᱫ ᱛᱟᱠᱚᱣᱟ᱾ ᱠᱷᱚᱜᱮᱱ ᱵᱟᱹᱵᱩ, ᱫᱩ, ᱵᱟᱹᱨᱭᱟᱹᱛ ᱠᱚ ᱢᱮᱛᱟ ᱠᱚᱵᱤᱱ, ᱜᱟᱹᱰᱤ ᱠᱚ ᱞᱟᱲᱟᱣ ᱢᱟ᱾ ᱵᱟᱯᱞᱟᱧ ᱦᱮᱡ ᱟᱠᱟᱱ ᱢᱮᱱ ᱫᱚ, ᱵᱟᱹᱦᱩ ᱤᱫᱤ ᱠᱟᱛᱮ ᱜᱮ ᱱᱚᱰᱮ ᱠᱷᱚᱱ ᱫᱚᱧ ᱩᱰᱩᱠ ᱥᱮᱱᱚᱜᱼᱟ᱾ ᱟᱨ ᱵᱟᱝᱠᱷᱟᱱ ᱠᱷᱚᱨᱚᱪ ᱠᱷᱚᱨᱪᱟ ᱟᱹᱫᱟᱹᱭ ᱨᱩᱣᱟᱹᱲ ᱠᱟᱛᱮ ᱜᱮ ᱱᱚᱣᱟ ᱚᱲᱟᱜ ᱠᱷᱚᱱ ᱫᱚᱧ ᱩᱰᱩᱠ ᱥᱮᱱᱚᱜᱼᱟ᱾ ᱦᱮᱸ, ᱚᱱᱟ ᱦᱚᱸ ᱥᱟᱹᱨᱤ ᱠᱟᱛᱷᱟ ᱠᱟᱱ ᱜᱮᱭᱟ᱾ ᱭᱟ, ᱵᱟᱯᱞᱟ ᱨᱮ ᱩᱱᱟᱹᱜ ᱰᱷᱮᱨ ᱴᱟᱠᱟ ᱠᱷᱚᱨᱚᱪ ᱟᱠᱟᱱᱟ, ᱚᱱᱟ ᱫᱚ ᱪᱮᱫ ᱢᱚᱯᱷᱚᱛ ᱛᱮᱜᱮ ᱪᱟᱞᱟᱜᱼᱟ ᱥᱮ ᱪᱮᱫ? ᱦᱮᱸ, ᱵᱷᱟᱞᱮ᱾ ᱤᱧ ᱱᱚᱰᱮᱧ ᱫᱩᱲᱩᱵ ᱛᱟᱦᱮᱸᱭᱮᱱᱟ᱾ ᱢᱚᱬᱮ ᱫᱤᱱ, ᱢᱚᱬᱮ ᱥᱤᱧ ᱵᱤᱪᱟᱹᱨ ᱦᱩᱭᱩᱜᱼᱟ᱾ ᱮᱱᱛᱮ ᱨᱮᱦᱚᱸ ᱱᱚᱣᱟ ᱚᱲᱟᱜ ᱠᱷᱚᱱ ᱠᱷᱚᱨᱚᱪ ᱠᱷᱚᱨᱪᱟ ᱟᱹᱫᱟᱹᱭ ᱨᱩᱣᱟᱹᱲ ᱠᱟᱛᱮ ᱜᱮ ᱤᱧ ᱫᱚᱧ ᱩᱰᱩᱠ ᱥᱮᱱᱚᱜᱼᱟ᱾ ᱟᱪᱪᱷᱟ, ᱜᱚᱜᱚᱱ ᱵᱟᱹᱵᱩ, ᱟᱪᱪᱷᱟ, ᱛᱤᱱᱟᱹᱜ ᱜᱟᱱ ᱴᱟᱠᱟ ᱠᱷᱚᱨᱚᱪ ᱠᱷᱚᱨᱪᱟ ᱟᱠᱟᱱ ᱛᱟᱵᱤᱱᱟ? ᱵᱟᱹᱵᱤᱱ ᱞᱟᱹᱭ ᱩᱛᱟᱹᱨᱮᱭᱟ? ᱵᱟᱯᱞᱟ ᱨᱮ ᱦᱟᱸᱰᱮ ᱴᱩᱠᱩᱡ ᱠᱷᱚᱨᱪᱟ ᱟᱠᱟᱱᱟ᱾ ᱞᱩᱜᱽᱲᱤ ᱞᱟᱯᱚᱧ ᱠᱤᱨᱤᱧ ᱟᱠᱟᱫ᱾ ᱮᱱᱮᱡ ᱠᱩᱲᱤ ᱠᱚᱲᱟ ᱡᱤᱞ ᱫᱟᱠᱟᱧ ᱡᱚᱢ ᱦᱚᱪᱚ ᱟᱠᱟᱫ ᱠᱚᱣᱟ᱾ ᱢᱚᱬᱮ ᱜᱟᱰᱟ ᱠᱷᱚᱱ ᱵᱟᱹᱲᱛᱤ ᱜᱟᱹᱰᱤ ᱢᱚᱴᱚᱨᱤᱧ ᱟᱹᱜᱩ ᱟᱠᱟᱫ᱾ ᱚᱞ ᱛᱚ ᱚᱞ ᱴᱳᱴᱟᱞ ᱢᱮᱥᱟ ᱞᱮᱠᱷᱟᱱ 2 ᱞᱟᱠᱷ ᱴᱟᱠᱟ ᱠᱷᱚᱱ ᱦᱚᱸ ᱵᱟᱹᱲᱛᱤᱜᱼᱟ᱾ ᱦᱩᱭᱩᱜᱼᱟ, ᱦᱩᱭᱩᱜᱼᱟ, ᱚᱱᱟ ᱠᱷᱚᱱ ᱦᱚᱸ ᱟᱨᱦᱚᱸ ᱵᱟᱹᱲᱛᱤ ᱦᱩᱭ ᱫᱟᱲᱮᱭᱟᱜᱼᱟ᱾ ᱨᱩᱭᱦᱟᱹ ᱵᱟᱹᱵᱩ, ᱢᱟ, ᱠᱟᱛᱷᱟ ᱵᱟᱵᱤᱱ ᱟᱸᱡᱚᱢ ᱠᱮᱜᱼᱟ? ᱡᱟ ᱫᱚ ᱴᱟᱠᱟ ᱵᱤᱱ ᱮᱢᱚᱜ ᱠᱟᱱᱟ ᱥᱮ? ᱦᱚᱯᱚᱱ ᱵᱟ, ᱩᱱᱟᱹᱜ ᱰᱷᱮᱨ ᱴᱟᱠᱟ ᱫᱚ᱾ ᱭᱟ, ᱩᱱᱟᱹᱜ ᱰᱷᱮᱨ ᱴᱟᱠᱟ ᱜᱮ ᱠᱷᱚᱨᱚᱪ ᱟᱠᱟᱱ ᱫᱚ᱾ ᱵᱟᱯᱞᱟ ᱫᱚ ᱪᱮᱫ ᱢᱚᱯᱷᱚᱛ ᱜᱮ ᱵᱩᱡᱷᱟᱹᱣ ᱠᱟᱜ ᱥᱮ? ᱨᱚᱛᱚᱱ ᱜᱚᱲᱚᱢ, ᱡᱟ ᱫᱚ ᱪᱮᱫ ᱵᱤᱱ ᱵᱮᱵᱚᱥᱛᱷᱟᱭᱟ ᱥᱮ? ᱜᱚᱲᱚᱢ, ᱟᱨ ᱠᱤᱪᱷᱩ ᱫᱤᱱ ᱛᱟᱺᱜᱤ ᱯᱮ, ᱡᱚᱛᱚ ᱴᱟᱠᱟ ᱞᱮ ᱮᱢ ᱨᱩᱣᱟᱹᱲ ᱟᱯᱮᱭᱟ᱾ ᱛᱟᱺᱜᱤ? ᱪᱮᱫ ᱛᱟᱺᱜᱤ? ᱢᱤᱥᱨᱟᱢ ᱛᱟᱢ ᱤᱧ ᱢᱤᱫ ᱰᱚᱸᱰᱮᱠ ᱵᱟᱭ ᱛᱟᱺᱜᱤ ᱫᱟᱲᱮᱭᱟᱫᱤᱧᱟ᱾ ᱮᱱᱠᱷᱟᱱ ᱟᱢ ᱫᱚ ᱤᱧ ᱪᱤᱞᱮᱢ ᱦᱩᱭᱩᱜ ᱛᱮ ᱤᱧ ᱫᱚᱧ ᱛᱟᱺᱜᱤ ᱢᱮᱭᱟ? ᱤᱧ ᱫᱚ ᱛᱮᱦᱮᱧ ᱜᱮ, ᱱᱤᱛ ᱜᱮ ᱱᱚᱰᱮ ᱠᱷᱚᱱ ᱠᱷᱚᱨᱚᱪ ᱠᱷᱚᱨᱪᱟ ᱟᱛᱮ ᱨᱩᱣᱟᱹᱲ ᱠᱟᱛᱮ ᱩᱰᱩᱠ ᱥᱟᱱᱟᱧᱟ᱾ ᱨᱩᱭᱦᱟᱹ ᱵᱟᱹᱵᱩ! ᱦᱚᱯᱚᱱ ᱵᱟ, ᱩᱱᱟᱹᱜ ᱰᱷᱮᱨ ᱴᱟᱠᱟ ᱫᱚ ᱚᱠᱟ ᱨᱮᱞᱤᱧ ᱧᱟᱢ ᱜᱚᱫᱟ ᱦᱚᱯᱚᱱ ᱵᱟ? ᱩᱱᱟᱹᱜ ᱰᱷᱮᱨ ᱴᱟᱠᱟ ᱫᱚ ᱚᱠᱟ ᱨᱮᱞᱤᱧ ᱧᱟᱢ ᱜᱚᱫᱟ? ᱭᱟ, ᱚᱠᱟ ᱨᱮᱵᱤᱱ ᱧᱟᱢᱟ ᱥᱮ ᱵᱟᱹᱵᱤᱱ ᱧᱟᱢᱟ, ᱚᱱᱟ ᱫᱚ ᱟᱹᱵᱤᱱ ᱵᱤᱱ ᱵᱟᱲᱟᱭᱟ᱾ ᱭᱟ, ᱴᱟᱠᱟ ᱵᱟᱹᱵᱤᱱ ᱧᱟᱢ ᱫᱟᱲᱮᱭᱟᱜ ᱠᱷᱟᱱ ᱦᱟᱥᱟ ᱛᱟᱹᱞᱤᱧ ᱟᱹᱠᱷᱨᱤᱧ ᱵᱤᱱ᱾ ᱜᱚᱲᱚᱢ, ᱱᱤᱛ ᱟᱨ ᱱᱤᱛ ᱫᱚ ᱚᱠᱚᱭ ᱫᱚ ᱦᱟᱥᱟᱭ ᱦᱟᱛᱟᱣ ᱛᱟᱹᱞᱤᱧᱟ? ᱤᱧᱤᱧ ᱦᱟᱛᱟᱣᱟ ᱭᱟ᱾ ᱦᱟᱥᱟ ᱵᱤᱱ ᱮᱢᱟᱹᱧ ᱠᱷᱟᱱ ᱤᱧ ᱴᱟᱠᱟᱧ ᱮᱢᱟ ᱵᱤᱱᱟ᱾ ᱵᱟᱝᱟ ᱦᱚᱯᱚᱱ ᱵᱟ, ᱵᱟᱝᱟ᱾ ᱟᱨ ᱚᱱᱟ ᱵᱷᱤᱛ ᱪᱮᱛᱟᱱ ᱦᱟᱥᱟ ᱟᱠᱚᱣᱟᱜ ᱰᱤᱦᱤ ᱵᱟᱲᱜᱮ ᱪᱟᱞᱟᱣ ᱮᱱ ᱛᱟᱹᱞᱤᱧ ᱠᱷᱟᱱ, ᱟᱨᱮ ᱡᱚᱢᱟᱞᱤᱧ ᱪᱮᱫ, ᱛᱟᱦᱮᱱᱟᱞᱤᱧ ᱚᱠᱟᱨᱮ? ᱵᱟᱝᱟ ᱵᱟᱵᱟ, ᱟᱢ ᱫᱚ ᱟᱫᱚ ᱪᱮᱫ ᱦᱚᱸ ᱟᱞᱚᱢ ᱨᱚᱲᱟ᱾ ᱢᱟᱲᱟᱝ ᱫᱮᱥ ᱠᱚ ᱛᱟᱞᱟ ᱠᱷᱚᱱ ᱨᱟᱲᱟ ᱫᱩᱜ ᱞᱮᱱ ᱜᱮ, ᱤᱱᱟᱹ ᱛᱟᱭᱚᱢ ᱡᱟᱦᱟᱱᱟᱜ ᱦᱩᱭᱩᱜᱼᱟ᱾ ᱜᱚᱲᱚᱢ, ᱛᱮᱦᱮᱧ ᱧᱤᱫᱟᱹ ᱟᱸᱜᱟ ᱦᱚᱪᱚᱣᱟᱜ ᱯᱮ᱾ ᱜᱟᱯᱟ ᱥᱮᱛᱟᱜ ᱠᱳᱨᱴ ᱨᱮ ᱥᱮᱱ ᱠᱟᱛᱮ ᱦᱟᱥᱟ ᱞᱤᱧ ᱠᱟᱵᱞᱟ ᱟᱢᱟ᱾ ᱴᱷᱤᱠ ᱜᱮᱭᱟ᱾ ᱤᱠᱷᱟᱹᱱ ᱜᱟᱯᱟ ᱥᱮᱛᱟᱜ ᱫᱷᱟᱹᱵᱤᱡ ᱵᱟᱹᱨᱭᱟᱹᱛ ᱠᱚ ᱚᱱᱟ ᱠᱩᱞᱦᱤ ᱢᱩᱪᱟᱹᱫ ᱨᱮᱞᱤᱧ ᱰᱮᱨᱟ ᱠᱟᱠᱚ ᱠᱟᱱᱟ᱾ ᱴᱷᱤᱠ, ᱮᱠᱫᱚᱢ ᱴᱷᱤᱠ᱾ ᱚᱱᱟ ᱠᱩᱞᱦᱤ ᱢᱩᱪᱟᱹᱫ ᱨᱮᱜᱮ ᱡᱚᱛᱚ ᱦᱚᱲ ᱵᱚᱱ ᱫᱩᱲᱩᱵ ᱠᱚᱜᱼᱟ᱾ ᱢᱟ ᱛᱚᱵᱮ, ᱨᱩᱭᱦᱟᱹ ᱵᱟᱹᱵᱩ, ᱵᱮᱥ ᱴᱷᱤᱠ ᱩᱭᱦᱟᱹᱨ ᱛᱟᱦᱮᱱ ᱛᱟᱢᱟ᱾ ᱜᱟᱯᱟ ᱥᱮᱛᱟᱜ ᱫᱷᱟᱹᱵᱤᱡ ᱵᱟᱹᱞᱤᱧ ᱵᱟᱹᱜᱤᱭᱟ ᱯᱮᱭᱟ᱾ ᱪᱮᱫ ᱯᱮ ᱢᱚᱱᱮ ᱠᱮᱜᱼᱟ? ᱵᱟᱵᱟ, ᱪᱮᱫ ᱯᱮ ᱢᱚᱱᱮ ᱠᱮᱫ ᱞᱮᱭᱟ? ᱪᱚᱞᱚ ᱞᱮ᱾ ᱮ ᱨᱚᱛᱚᱱ ᱵᱮᱴᱟ, ᱵᱟᱵᱟ, ᱨᱚᱛᱚᱱ᱾